ᱮ ᱵᱤᱴᱤ, ᱦᱟᱯᱟ ᱠᱚᱨᱚ, ᱦᱟᱯᱟ ᱠᱚᱨᱚ᱾ ᱦᱮᱸ, ᱜᱩᱰ, ᱵᱷᱮᱨᱤ ᱜᱩᱰ᱾ ᱦᱮᱸ, ᱡᱚᱜ ᱥᱟᱯᱷᱟ ᱠᱟᱭ ᱠᱟᱱᱟ, ᱧᱮᱞ ᱯᱮ ᱜᱟᱛᱮ ᱠᱚ᱾ ᱴᱷᱤᱠ᱾ ᱳ, ᱢᱮ, ᱢᱮ, ᱢᱮ᱾ ᱳ, ᱦᱩᱸᱰᱮ᱾ ᱮᱭ, ᱦᱟᱭ ᱵᱚᱞᱚ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱫᱚ ᱢᱚᱡᱽ ᱜᱮ ᱢᱮᱱᱟᱜ ᱞᱮᱭᱟ᱾ इधर आ, तुम गाड़ी मत चला, यहाँ आ, सब कोई। ए बेटी, हाँ, बोलो। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟ, ᱱᱟᱯᱟᱭ ᱜᱮ ᱢᱮᱱᱟᱜ ᱯᱮᱭᱟ᱾ ᱛᱮᱦᱮᱧᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱞᱮ ᱱᱤᱛᱚᱜ ᱞᱮ ᱢᱮᱱᱟᱜ ᱞᱮᱭᱟ ᱟᱞᱮ ᱜᱚᱰᱰᱟ ᱨᱮ, ᱟᱨ ᱟᱞᱮ ᱢᱚᱛᱚ ᱱᱤᱛᱚᱜ ᱢᱮᱱᱟᱜ ᱞᱮᱭᱟ ᱱᱟᱦᱟᱨ ᱪᱚᱠ᱾ ᱦᱮᱸ, ᱱᱟᱦᱟᱨ ᱪᱚᱠ ᱨᱮ᱾ ᱟᱨ ᱨᱮᱭᱟᱲ ᱨᱮᱭᱟᱲ ᱞᱮ ᱛᱟᱦᱮᱸ ᱵᱟᱲᱟᱭᱮᱱᱟ ᱚᱲᱟᱜ ᱨᱮ᱾ ᱛᱚ ᱤᱧ ᱫᱚ ᱱᱤᱛᱚᱜ ᱫᱚ ᱠᱷᱩᱜ ᱠᱚ ᱧᱟᱢ ᱠᱤᱫᱤᱧᱟ᱾ ᱳᱭ, ᱟᱨ ᱵᱤᱴᱤ ᱫᱚ ᱚᱠᱟ ᱥᱮᱫ ᱪᱚᱭ ᱟᱥᱮᱱ ᱦᱚᱪᱚᱭᱮᱫᱤᱧᱟ ᱜᱟᱛᱮ᱾ ᱱᱚᱣᱟ ᱫᱚ ᱢᱟᱨᱮ ᱟᱹᱞᱩ ᱠᱟᱱᱟ ᱜᱟᱛᱮ ᱠᱚ, ᱧᱮᱞ ᱯᱮ, ᱵᱟᱹᱜᱤ ᱦᱚᱴᱚᱣᱟᱜ ᱛᱟᱦᱮᱱ ᱞᱮ᱾ ᱛᱚ ᱧᱮᱞ ᱯᱮ ᱛᱤᱱᱟᱹᱜ ᱞᱟᱹᱴᱩ ᱫᱟᱨᱮᱭᱮᱱᱟ᱾ ᱱᱚᱣᱟ ᱫᱚ ᱢᱟᱨᱮ ᱟᱹᱞᱩ ᱠᱟᱱᱟ, ᱵᱟᱹᱧ ᱩᱛᱩ ᱪᱟᱵᱟ ᱞᱮᱫᱟ, ᱚᱱᱟ ᱟᱹᱞᱩ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮᱸᱭᱟᱡᱽ ᱠᱚᱦᱚᱸ ᱫᱟᱨᱮ ᱵᱟᱲᱟᱭᱮᱱ ᱛᱟᱞᱮᱭᱟ, ᱵᱟᱹᱜᱤ ᱦᱚᱴᱚᱣᱟᱫᱟ ᱟᱞᱮ, ᱟᱭᱢᱟ ᱫᱤᱱ ᱞᱮ ᱵᱟᱹᱜᱤᱭᱟᱜ ᱛᱟᱦᱮᱱᱟ ᱜᱟᱛᱮ ᱠᱚ᱾ ᱟᱫᱚ ᱦᱚᱸᱜᱼᱚᱭ ᱯᱮᱸᱭᱟᱡᱽ ᱱᱚᱣᱟ ᱫᱚ ᱫᱟᱨᱮᱭᱮᱱᱟ, ᱱᱚᱣᱟ ᱫᱚ ᱨᱚᱦᱚᱭ ᱞᱮᱠᱷᱟᱡ ᱡᱩᱛ ᱦᱩᱭ ᱠᱚᱜᱼᱟ᱾ ᱦᱳᱭ, ᱱᱚᱣᱟ ᱟᱫᱚᱢᱟᱜ ᱫᱚ ᱞᱟᱦᱟ ᱛᱮᱭᱟᱜ ᱯᱮᱸᱭᱟᱡᱽ ᱠᱚ ᱠᱟᱱᱟ᱾ ᱱᱚᱜᱼᱚᱭ ᱧᱮᱞ ᱯᱮ ᱜᱟᱛᱮ ᱠᱚ, ᱢᱟ ᱧᱮᱞ ᱯᱮ᱾ ᱱᱚᱜᱼᱚᱭ ᱯᱮᱸᱭᱟᱡᱽ ᱠᱚ ᱦᱚᱸᱜᱼᱚᱭ ᱱᱚᱝᱠᱟ ᱫᱟᱨᱮ ᱵᱟᱲᱟᱭᱮᱱ ᱛᱟᱞᱮᱭᱟ᱾ ᱩᱱᱟᱹᱜ ᱫᱤᱱ ᱚᱲᱟᱜ ᱞᱮ ᱵᱟᱹᱜᱤᱭᱟᱫᱟ, ᱦᱚᱸᱜᱼᱚᱭ ᱠᱚᱢ ᱟᱭᱢᱟ ᱫᱤᱱ ᱨᱮᱞᱮ ᱪᱟᱞᱟᱣ ᱠᱟᱱᱟ, ᱢᱤᱫ ᱢᱟᱹᱦᱱᱟᱹ ᱞᱟᱜᱽ ᱵᱷᱟᱜᱽ ᱞᱮ ᱦᱩᱭᱱᱟ᱾ ᱱᱚᱜᱼᱚᱭ, ᱦᱚᱸᱜᱼᱚᱭ ᱧᱮᱞ ᱯᱮ ᱜᱟᱛᱮ ᱠᱚ, ᱦᱚᱸᱜᱼᱚᱭ ᱱᱚᱝᱠᱟ ᱯᱮᱸᱭᱟᱡᱽ ᱰᱟᱞᱣᱟᱜ ᱨᱮ ᱯᱮᱸᱭᱟᱡᱽ ᱫᱟᱨᱮᱭᱮᱱ ᱛᱟᱞᱮᱭᱟ, ᱯᱮᱸᱭᱟᱡᱽ ᱦᱩᱭᱱᱟ, ᱱᱮᱥ ᱫᱚ ᱪᱟᱥᱟ ᱵᱟᱝ ᱦᱩᱭᱩᱜᱼᱟ᱾ ᱞᱟᱹᱭ ᱞᱟᱵᱟ᱾ ᱦᱚᱸᱜᱼᱚ ᱱᱚᱝᱠᱟ ᱫᱟᱨᱮᱭᱮᱱ ᱛᱟᱞᱮᱭᱟ ᱜᱟᱛᱮ ᱠᱚ, ᱧᱮᱞ ᱯᱮ᱾ ᱟᱨ ᱦᱚᱸᱜᱼᱚᱭ ᱱᱚᱰᱮ ᱟᱹᱞᱩ, ᱱᱚᱣᱟ ᱚᱱᱟ ᱫᱟᱨᱮᱭᱮᱱᱟ᱾ ᱚᱲᱟᱜ ᱞᱮ ᱵᱟᱹᱜᱤ ᱦᱚᱴᱚᱣᱟᱫᱟ ᱩᱱᱟᱹᱜ ᱫᱤᱱ, ᱦᱟᱞᱚᱛ ᱟᱹᱰᱤ ᱞᱟᱱᱫᱟ᱾ ᱥᱟᱯᱷᱟ ᱥᱟᱹᱯᱷᱤ ᱦᱩᱭᱩᱜᱼᱟ ᱚᱱᱟ ᱠᱚ᱾ ᱪᱟᱧ ᱞᱚᱞᱚᱭᱫᱟ ᱜᱟᱛᱮ ᱠᱚ, ᱞᱚᱝ ᱣᱟᱞᱟ ᱪᱟ, ᱪᱟ ᱯᱟᱹᱛᱤ ᱦᱚᱸ ᱦᱮᱡ ᱮᱱ ᱜᱮᱭᱟ, ᱠᱟᱹᱴᱤᱡ ᱪᱩᱞᱩᱝ ᱜᱮᱭᱟ᱾ ᱩᱱ ᱥᱚᱢᱚᱭ ᱜᱮ ᱱᱚᱣᱟᱧ ᱵᱟᱹᱜᱤ, ᱱᱮ ᱱᱮ ᱜᱮ ᱪᱟᱭ ᱯᱟᱹᱛᱤ ᱦᱚᱸ ᱛᱷᱚᱲᱟ ᱜᱮᱭᱟ, ᱱᱮ ᱦᱮᱰᱮᱡ ᱮᱱᱟ, ᱞᱟᱞ ᱪᱟᱧ ᱞᱚᱞᱚᱭᱟ ᱛᱮᱦᱮᱧ ᱫᱚ᱾ ᱡᱚᱜ ᱥᱟᱯᱷᱟᱭᱮᱫ ᱢᱮᱭᱟ᱾ ᱩᱴᱷᱚ, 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 ᱢᱚᱛ ᱨᱚ᱾ देखो, और बिरिद दिखे, देखो, उठा रही है बेटी तुमको, देखो। हाँ। ओ, देखो, ᱡᱚᱜ ᱥᱟᱯᱷᱟ᱾ ओ, देखो, ᱡᱚᱜ ᱥᱟᱯᱷᱟ ᱠᱟᱢ ᱠᱟᱱᱟ, देखो। चलो, उठो। आ जा। ᱮ ᱵᱤᱴᱤ, ᱦᱟᱯᱟ ᱠᱚᱨᱚ, ᱦᱟᱯᱟ ᱠᱚᱨᱚ᱾ ᱦᱮᱸ, ᱜᱩᱰ, ᱵᱷᱮᱨᱤ ᱜᱩᱰ᱾ ᱦᱮᱸ, ᱡᱚᱜ ᱥᱟᱯᱷᱟ ᱠᱟᱭ ᱠᱟᱱᱟ, ᱧᱮᱞ ᱯᱮ ᱜᱟᱛᱮ ᱠᱚ᱾ ᱟᱡ ᱫᱟᱫᱟᱭ ᱨᱟᱜ ᱫᱟ, ᱛᱚ ᱡᱚᱜ ᱥᱟᱯᱷᱟᱭ ᱫᱮᱭᱟ᱾ ᱴᱷᱤᱠ᱾ ᱚ, ᱥᱩᱱᱩᱭ ᱥᱟᱯᱷᱟ ᱠᱟᱭ ᱨᱮ, ᱰᱮᱜ ᱰᱮᱜ ᱜᱤᱫᱽᱨᱟᱹ ᱮᱱᱛᱮ ᱛᱤᱱᱟᱹᱜ ᱢᱟᱭᱤᱱᱰ ᱧᱮᱞ ᱛᱟᱭ ᱯᱮ, ᱡᱚᱜ ᱥᱟᱯᱷᱟᱭ᱾ सीधा बैठो, सीधा बैठो। मत रो, हो गया ठीक, चार्ज में लगा देंगे ना तो। ठीक हो जाएगा। ठीक होगा, मत रो। देखो बिट्टी ᱡᱚᱜ ᱥᱟᱯᱷᱟ करते रही। नहीं बेटा, चलो दो चार्ज में लगाएंगे। ᱡᱚᱜ ᱥᱟᱯᱷᱟ कर रही है। ᱦᱟᱯᱟ ᱠᱚᱨᱚ ᱵᱤᱴᱤ, भैया को ᱦᱟᱯᱟ ᱠᱚᱨᱚ, ᱦᱟᱯᱟ ᱠᱚᱨᱚ᱾ ᱵᱮᱨᱮᱫ ᱢᱮ, ᱵᱮᱨᱮᱫ ᱢᱮ, ᱵᱮᱨᱮᱫ ᱢᱮ, ᱩᱴᱷᱚ, ᱩᱴᱷᱚ᱾ ᱟᱞᱚᱢ ᱨᱟᱜᱟ᱾ ᱫᱟᱠᱟ ᱠᱚᱧ ᱪᱚᱸᱫᱟ ᱟᱠᱟᱫᱼᱟ ᱦᱟᱱᱮ ᱦᱟᱸᱰᱮ᱾ ᱟᱨ ᱦᱟᱴ, ᱨᱟᱜ ᱫᱟᱭ᱾ ᱵᱮᱜᱽ ᱠᱚ ᱛᱟᱞᱮ ᱪᱮᱫ ᱞᱮᱠᱟ? अरे चार्ज में लगाएंगे, चार्ज ᱢᱳᱵᱟᱭᱤᱞ ᱜᱮ ᱨᱟᱜ ᱫᱟ᱾ ᱧᱮᱞᱮ ᱯᱮ ᱜᱟᱛᱮ ᱠᱚ, ᱪᱩᱸᱫ ᱠᱟᱱᱟᱭ ᱥᱮ ᱪᱩᱴᱤᱭᱟᱹ ᱠᱟᱱᱟ ᱥᱮ ᱪᱩᱦᱟ ᱠᱟᱱᱟ, ᱱᱩᱭ ᱪᱤᱞᱤ ᱜᱩᱰᱩ ᱚᱠᱟᱨᱮ ᱠᱷᱤᱲᱠᱤ ᱨᱮ ᱫᱩᱲᱩᱵ ᱠᱟᱱᱟ, ᱧᱮᱞᱮ ᱯᱮ ᱜᱟᱛᱮ ᱠᱚ᱾ ᱱᱩᱭ ᱜᱮ ᱟᱞᱮᱭᱟᱜ ᱚᱲᱟᱜ ᱫᱚ ᱵᱮᱨᱵᱟᱫ ᱪᱟᱵᱟᱭᱮᱫᱟ᱾ ᱚᱸᱰᱮ ᱧᱮᱞᱮ ᱯᱮ, ᱱᱚᱜᱼᱚᱭ ᱚᱸᱰᱮ ᱵᱤᱞᱰᱤᱝ᱾ ᱦᱮᱸ, ᱵᱮᱨᱵᱟᱫ ᱪᱟᱵᱟᱭᱮᱫᱟ, ᱱᱩᱭ ᱜᱮ ᱜᱮᱫ ᱮᱫᱟ᱾ ᱱᱩᱭ ᱜᱩᱰᱩ ᱪᱮᱫ ᱞᱮᱠᱟ ᱤᱧ ᱜᱤᱫᱽᱨᱟᱹ ᱦᱮᱡ ᱠᱟᱛᱮ ᱤᱧ ᱜᱚᱡ ᱫᱟᱲᱮᱣᱟᱭᱟ ᱥᱮ ᱵᱟᱝ? ᱦᱟᱹᱱᱤ ᱦᱟᱸᱰᱮ ᱜᱟᱛᱮ ᱠᱚ ᱪᱚᱴ ᱨᱮ ᱜᱩᱰᱩ ᱱᱚᱜᱼᱚᱭ᱾ ᱪᱤᱠᱟᱹᱧ ᱜᱚᱡᱮᱭᱟ ᱩᱱᱤ? ᱚᱱᱟ ᱥᱤᱥᱟ ᱦᱮᱱᱟᱜ, ᱦᱟᱱᱟ ᱟᱲᱮ ᱨᱮ ᱦᱮᱱᱟᱭᱟ᱾ ᱚᱱᱟ ᱢᱟ ᱥᱤᱥᱟ ᱦᱮᱱᱟᱜ ᱜᱟᱛᱮ ᱠᱚ᱾ ᱟᱨ ᱚᱸᱰᱮ ᱪᱤᱠᱟᱹᱛᱮ ᱵᱚᱞᱚ ᱪᱟᱹᱨᱤᱰᱟᱹᱜ ᱟᱠᱟᱱᱟ ᱦᱟᱹᱱᱤ, ᱧᱮᱞᱮ ᱯᱮ᱾ ᱦᱚᱸᱜᱼᱚᱭ ᱱᱚᱣᱟ ᱯᱷᱟᱸᱠᱟ, ᱱᱚᱜᱼᱚᱭ ᱱᱚᱣᱟ ᱢᱟᱱᱮ ᱫᱩᱞᱩᱯ ᱫᱩᱞᱩᱯᱚᱜ ᱠᱟᱱ, ᱦᱚᱸᱜᱼᱚᱭ ᱱᱤᱭᱟᱹ ᱢᱟ ᱱᱚᱜᱼᱚᱭ ᱵᱟᱝ ᱮᱥᱮᱫᱼᱟ᱾ ᱚᱠᱟ ᱴᱷᱮᱡ ᱪᱚ ᱚᱸᱰᱮ ᱢᱟ ᱱᱚᱜᱼᱚᱭ ᱵᱟᱠᱚ ᱜᱚᱡᱟᱞ ᱟᱠᱟᱫ, ᱚᱠᱟ ᱴᱷᱮᱡ ᱪᱚ ᱯᱟᱥᱮᱡ ᱵᱟᱝ ᱜᱚᱡᱟᱞᱟ᱾ ᱚᱠᱟᱧ ᱜᱚᱡᱮᱭᱟ? ᱚᱪᱚᱜ ᱢᱮ ᱮᱱᱛᱮ ᱮᱢᱴᱟ᱾ ᱪᱤᱠᱟᱹᱧ ᱜᱚᱡᱮᱭᱟ? ᱩᱱᱤ ᱵᱟᱹᱧ ᱜᱚᱡ ᱫᱟᱲᱮᱭᱟᱜ ᱠᱟᱱᱟ᱾ ᱩᱱᱤ ᱧᱮᱞᱮ ᱯᱮ᱾ ᱮ, ᱢᱮ, ᱢᱮ, ᱢᱮ᱾ ᱪᱮᱫᱠᱟᱧ ᱜᱚᱡᱮᱭᱟ ᱩᱱᱤ? ᱪᱤᱠᱟᱹᱧ ᱜᱚᱡᱮᱭᱟ? ᱪᱤᱠᱟᱹᱧ ᱜᱚᱡᱮᱭᱟ? ᱟᱭ, ᱪᱩᱯ ᱨᱮ᱾ ᱫᱟᱞ ᱦᱚᱸ ᱵᱟᱹᱧ ᱡᱩᱛᱩᱜ ᱠᱟᱱᱟ ᱜᱟᱛᱮ ᱠᱚ, ᱳᱭ᱾ ᱟᱨ ᱤᱧ ᱢᱤᱫ ᱛᱮ ᱵᱤᱴᱤᱧ ᱦᱮᱡ ᱟᱠᱟᱫ, ᱦᱚᱴᱚ! ᱢᱤᱫ ᱛᱮ ᱵᱤᱴᱤᱧ ᱦᱮᱡ ᱟᱠᱟᱫᱮᱭᱟ, ᱦᱟᱹᱱᱤ ᱧᱮᱞ ᱦᱟᱱᱛᱮ ᱱᱟᱛᱮ ᱫᱟᱹᱲ ᱵᱟᱲᱟᱭᱮᱫᱟ, ᱪᱤᱠᱟᱹᱧ ᱜᱚᱡᱮᱭᱟ? ᱦᱟᱭ ᱫᱮᱠᱷᱚ ᱦᱟᱹᱱᱤ᱾ हटो, हटो, हटो। यहाँ घुस गया है, यहाँ घुस गया। ᱚᱠᱟ ᱥᱮᱫ ᱫᱟᱹᱲ ᱠᱮᱫᱟ ᱢᱟ? ᱵᱟᱞᱮ ᱜᱚᱡ ᱫᱟᱲᱮᱭᱟᱫᱮᱭᱟ᱾ ᱦᱚᱸ, ᱱᱚᱸᱰᱮ ᱠᱷᱚᱡ ᱦᱟᱱᱛᱮ ᱫᱟᱹᱲ ᱠᱮᱫᱟ ᱥᱮ ᱦᱮᱱᱟᱭ ᱜᱮᱭᱟ᱾ ᱦᱚᱴᱚ ᱛᱚ ᱵᱮᱴᱟ᱾ ᱢᱤᱫ ᱦᱚᱲ ᱫᱚ ᱛᱮᱢ ᱜᱚᱡ ᱫᱟᱲᱮᱣᱟᱭᱟ? ᱚ, ᱦᱩ ᱚᱸᱰᱮ᱾ भाग गया रे, भाग गया। किधर भाग गया? यही ना सब बर्बाद कर दिया है। आलू है, टमाटर है, मिक्सी भी काट दिया। और मिर्ची भी काट दिया। हाँ। और ये बहुत बदमाश है ना, तो मना देना। ᱫᱟᱹᱲ ᱦᱚᱪᱚ ᱠᱮᱫᱮᱭᱟᱞᱮ, ᱵᱟᱞᱮ ᱜᱚᱡ ᱫᱟᱲᱮᱭᱟᱫᱮᱭᱟ᱾ मम्मी, ᱜᱩᱰᱩ᱾ मना देना। ᱦᱮᱸ᱾ मेरा बात सुनो ना। मम्मी, मेरा बात सुनो। हम डाली से चूहा तो मार देंगे। ठीक, वेरी गुड। हम और इतना खून आ जाएगा ना। ᱦᱮᱸ, ᱛᱚ ᱜᱟᱛᱮ ᱠᱚ, ᱦᱟᱱᱟ ᱠᱷᱤᱲᱠᱤ ᱨᱮ ᱪᱤᱞᱤ ᱠᱚ ᱢᱮᱛᱟᱣ ᱠᱚᱣᱟ, ᱪᱩᱱ ᱠᱟᱱᱟᱭ ᱥᱮ ᱜᱩᱰᱩ ᱠᱟᱱᱟᱭ, ᱪᱤᱞᱤ ᱪᱚ ᱦᱟᱸᱰᱮ ᱧᱮᱞ ᱢᱮ ᱫᱩᱲᱩᱵ ᱟᱠᱟᱱ ᱛᱟᱦᱮᱱᱟ, ᱟᱹᱰᱤ ᱢᱚᱡᱽ᱾ ᱟᱨ ᱵᱤᱴᱤ ᱦᱚᱸᱭ ᱨᱟᱜ ᱮᱫ ᱠᱟᱱᱟ, ᱢᱤᱫ ᱛᱤ ᱛᱮ ᱵᱤᱴᱤᱧ ᱦᱮᱡ ᱟᱠᱟᱫᱮᱭᱟ ᱟᱨ ᱢᱤᱫ ᱛᱤ ᱛᱮ ᱴᱷᱮᱸᱜᱟ ᱛᱮᱧ ᱫᱟᱞᱮ ᱠᱟᱱᱟ, ᱟᱨ ᱱᱚᱣᱟ ᱢᱤᱫ ᱛᱤ ᱛᱮᱜᱮ ᱱᱤᱭᱟᱹᱴᱟᱜ ᱛᱤ ᱞᱮᱸᱜᱟ ᱛᱤ ᱛᱮᱜᱮᱧ ᱢᱳᱵᱟᱭᱤᱞ ᱤᱧ ᱥᱟᱵ ᱠᱟᱫᱟ, ᱵᱷᱤᱰᱤᱭᱳᱭᱮᱫᱟ ᱵᱚᱞᱮ᱾ ᱚᱠᱟᱧ ᱜᱚᱡ ᱫᱟᱲᱮᱭᱟᱭᱟ, ᱵᱟᱹᱧ ᱜᱚᱡ ᱫᱟᱲᱮᱭᱟᱫᱮᱭᱟ, ᱚᱠᱟ ᱥᱮᱫ ᱪᱚᱭ ᱫᱟᱹᱲ ᱠᱮᱫ, ᱚᱠᱟ ᱥᱮᱫ ᱪᱚᱭ ᱦᱟᱱᱟ ᱵᱷᱩᱜᱟᱹᱜ ᱠᱷᱚᱱ, ᱚᱱᱟ ᱵᱮᱥᱤᱱ ᱨᱮᱭᱟᱜ ᱵᱷᱩᱜᱟᱹᱜ ᱠᱷᱚᱱ ᱦᱟᱱᱛᱮᱭ ᱫᱟᱹᱲ ᱠᱮᱫᱟ᱾ ᱮᱠᱫᱚᱢ ᱯᱩᱨᱟᱹ ᱜᱮᱨ ᱤᱭᱟᱹ ᱪᱟᱵᱟ ᱠᱟᱜ ᱠᱟᱱᱟ, ᱵᱟᱹᱜᱤ ᱦᱚᱴᱚᱣᱟᱜ ᱞᱮ ᱥᱟᱵᱚᱱ ᱠᱚ ᱪᱮᱫ ᱠᱚ᱾ ᱟᱨ ᱦᱚᱸᱜᱼᱚᱭ ᱱᱚᱸᱰᱮ ᱦᱚᱸ ᱩᱱᱤ ᱜᱮᱭ ᱜᱮᱨ ᱟᱠᱟᱫ ᱛᱟᱦᱮᱱᱟ᱾ ᱱᱚᱣᱟ ᱥᱤᱞᱯᱤᱧ ᱨᱮᱱᱟᱜ᱾ ᱟᱞᱚᱢ ᱚᱱᱠᱟᱭᱟ᱾ ᱚᱱᱟ ᱥᱤᱞᱯᱤᱧ, ᱵᱟᱛᱷᱨᱩᱢ ᱥᱤᱞᱯᱤᱧ ᱨᱮᱭᱟᱜ ᱚᱱᱟ ᱤᱭᱟᱹ, ᱪᱮᱫ ᱠᱚ ᱢᱮᱛᱟᱜᱼᱟ, ᱪᱳᱣᱠᱟᱴ, ᱚᱱᱟ ᱦᱚᱸ ᱩᱱᱤ ᱜᱩᱰᱩ ᱜᱮ ᱜᱮᱨ ᱤᱭᱟᱹ ᱪᱟᱵᱟ ᱠᱟᱫᱟ᱾ ᱫᱟᱜ ᱛᱮ ᱚᱸᱰᱮ ᱢᱟ ᱥᱮᱭᱟ ᱪᱟᱵᱟ ᱟᱠᱟᱱ ᱛᱟᱦᱮᱸ ᱛᱚ᱾ ये बहुत मधुमक्खी। ᱟᱨ ᱱᱚᱸᱰᱮ ᱞᱮ ᱦᱮᱡ ᱮᱱᱟ ᱜᱚᱰᱰᱟ, ᱟᱨ ᱪᱮᱫ ᱠᱚ ᱢᱮᱛᱟᱜᱼᱟ, ᱠᱚᱲᱟᱢ ᱨᱮ ᱨᱮᱭᱟᱲ ᱵᱟᱹᱭᱥᱟᱹᱣ ᱫᱤᱧ, ᱵᱩᱡᱷᱟᱹᱣ ᱴᱷᱤᱠ ᱫᱟᱹᱧ ᱚᱱᱠᱟ᱾ ᱠᱚᱲᱟᱢ ᱨᱮ ᱵᱚᱞᱮ ᱨᱮᱭᱟᱲ ᱵᱟᱹᱭᱥᱟᱹᱣ ᱫᱤᱧᱟ᱾ ᱟᱫᱚ ᱠᱷᱩᱜ ᱤᱧ ᱟᱹᱭᱠᱟᱹᱣ ᱫᱟ, ᱢᱚᱛᱞᱚᱵ ᱟᱞᱟᱜᱽ ᱴᱟᱭᱤᱯ ᱤᱧ ᱟᱹᱭᱠᱟᱹᱣ ᱫᱟ ᱵᱷᱤᱛᱨᱤ ᱨᱮ ᱵᱚᱞᱮ ᱦᱟᱹᱥᱩ ᱦᱟᱹᱥᱩ, ᱨᱟᱜᱟᱫ ᱨᱟᱜᱟᱫ ᱤᱧ ᱟᱹᱭᱠᱟᱹᱣ ᱫᱟ᱾ ᱨᱮᱭᱟᱲ ᱵᱚᱞᱮ ᱵᱟᱠᱚ ᱢᱮᱱᱟ, ᱟᱱᱫᱟᱨ ᱨᱮ ᱨᱮᱭᱟᱲ ᱵᱟᱹᱭᱥᱟᱹᱣ ᱫᱤᱧᱟ᱾ ᱚᱸᱰᱮ ᱫᱚ ᱜᱚᱰᱰᱟ ᱨᱮᱫᱚ, ᱫᱩᱢᱠᱟ ᱨᱮᱫᱚ ᱯᱷᱟᱸᱠᱟ ᱜᱮᱭᱟ ᱛᱚ ᱚᱲᱟᱜ, ᱯᱟᱹᱱᱰᱨᱤ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱞᱚᱢ ᱚᱱᱠᱟᱭᱟ ᱵᱮᱴᱟ᱾ ᱫᱩᱢᱠᱟ ᱨᱮᱫᱚ ᱯᱷᱟᱸᱠᱟ ᱜᱮᱭᱟ ᱛᱚ, ᱟᱫᱚ ᱦᱚᱭ ᱯᱩᱨᱟᱹ ᱵᱟᱡᱟᱜ ᱠᱟᱱᱟ᱾ ᱟᱨ ᱚᱲᱟᱜ ᱫᱩᱢᱠᱟ, ᱟᱨ ᱦᱚᱞᱟ ᱢᱟᱦᱫᱮᱨ ᱫᱚ ᱛᱤᱱᱟᱹᱜ ᱠᱩᱦᱲᱟᱹᱣ ᱟᱠᱟᱫ ᱛᱟᱦᱮᱱᱟ᱾ ᱟᱨ ᱵᱷᱤᱰᱤᱭᱳ ᱠᱚᱫᱚ ᱞᱮᱴ ᱛᱮᱜᱮᱧ ᱟᱯᱞᱳᱰᱮᱫ ᱠᱟᱱᱟ ᱜᱟᱛᱮ ᱠᱚ, ᱮᱱᱛᱮᱫ ᱥᱚᱢᱚᱭ ᱚᱱᱠᱟ ᱵᱟᱹᱧ ᱧᱟᱢ ᱫᱟᱲᱮᱭᱟᱜ ᱠᱟᱱᱟ ᱛᱩᱨᱟᱹᱱᱛ ᱛᱩᱨᱟᱹᱱᱛ ᱫᱚ ᱜᱤᱫᱽᱨᱟᱹ ᱥᱟᱞᱟᱜ, ᱚᱱᱟ ᱤᱭᱟᱹᱛᱮ᱾ ᱛᱚ ᱪᱚᱞᱚ ᱴᱷᱤᱠ ᱜᱮᱭᱟ, ᱞᱟᱦᱟ ᱥᱮᱫ ᱡᱟᱦᱟᱱᱟᱜ ᱜᱮᱞᱮ ᱪᱤᱠᱟᱹᱭᱟ ᱚᱱᱟ ᱠᱚᱱᱴᱤᱱᱤᱭᱩᱧ ᱫᱚᱦᱚᱭᱟ ᱵᱞᱚᱜ ᱨᱮ᱾ ᱟᱨ ᱛᱚ ᱪᱮᱫ ᱞᱮ ᱪᱤᱠᱟᱹᱭᱟ? ᱛᱚ ᱜᱟᱛᱮ ᱠᱚ, ᱴᱷᱤᱠ ᱜᱮᱭᱟ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫ ᱠᱟᱱᱟ᱾ ᱟᱨ ᱟᱹᱰᱤ ᱟᱸᱴ ᱨᱮᱭᱟᱲ ᱠᱟᱫᱤᱧᱟ, ᱞᱩᱴᱤ ᱠᱚ ᱦᱮᱸᱫᱮ ᱜᱮ ᱧᱮᱞᱚᱜ ᱠᱟᱱ ᱛᱤᱧᱟᱹ, ᱨᱮᱭᱟᱲ ᱛᱮ ᱦᱮᱸᱫᱮ ᱠᱟᱱ ᱛᱤᱧᱟᱹ ᱜᱟᱛᱮ ᱠᱚ᱾ ᱟᱨ ᱛᱮᱦᱮᱧᱟᱜ ᱵᱷᱤᱰᱤᱭᱳ ᱵᱞᱚᱜᱥ ᱱᱤᱝᱠᱟ ᱜᱮ ᱛᱟᱦᱮᱸᱭᱮᱱᱟ᱾ ᱟᱨ ᱵᱤᱴᱤ ᱡᱟᱹᱯᱤᱫ ᱠᱮᱫᱟ, ᱜᱤᱛᱤᱡ ᱠᱟᱭᱟᱹᱧ᱾ ᱟᱪᱪᱷᱟᱭ, ᱟᱥᱟᱧ ᱫᱚᱦᱚ ᱠᱮᱫᱟ ᱠᱩᱥᱤᱭᱟᱜ ᱯᱮ᱾ ᱛᱚ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱡᱟᱦᱟᱸᱭ ᱱᱟᱣᱟ ᱜᱮᱯᱮ ᱵᱷᱤᱡᱤᱴ ᱮᱫ ᱠᱟᱱᱟ ᱛᱚ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱜ ᱯᱮ᱾ ᱦᱤᱡᱩᱜ ᱠᱟᱱᱟ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱚᱵᱮ ᱜᱟᱛᱮ ᱴᱷᱤᱠ ᱜᱮᱭᱟ, ᱵᱟᱭ ᱵᱟᱭ᱾